ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱢᱚᱴᱟᱢᱩᱴᱤ ᱵᱟᱹᱵᱩᱣᱟᱜ ᱦᱚᱭᱚ ᱨᱩᱣᱟᱹᱲ ᱠᱟᱹᱢᱤ ᱯᱩᱨ ᱠᱩᱴᱟᱹᱢ ᱡᱟᱦᱟᱸ ᱛᱟᱦᱮᱸ ᱠᱟᱱᱟ, ᱚᱱᱟ ᱪᱟᱵᱟᱭᱮᱱᱟ, ᱠᱚᱢᱯᱞᱤᱴ ᱮᱱᱟ᱾ ᱟᱨ ᱛᱮᱦᱮᱧ ᱫᱚ ᱦᱟᱸᱜ ᱢᱤᱫ ᱵᱟᱨ ᱯᱮᱲᱟ ᱠᱚ ᱡᱟᱦᱟᱸᱭ ᱠᱚ ᱦᱟᱸᱜ ᱠᱚ ᱥᱟᱨᱮᱡ ᱟᱠᱟᱱᱟ, ᱵᱟᱥᱟ ᱟᱠᱟᱱᱟ ᱠᱚ, ᱩᱱᱠᱩ ᱠᱚᱜᱮ ᱦᱟᱸᱜ ᱵᱤᱫᱟᱹᱭ ᱦᱩᱭᱩᱜᱼᱟ᱾ ᱦᱮᱸ᱾ ᱵᱤᱫᱟᱹᱭ ᱨᱮᱱᱟᱜ ᱥᱟᱱᱟᱢ ᱞᱮᱠᱟᱱᱟᱜ ᱪᱤᱛᱟᱹᱨ ᱞᱤᱧ ᱧᱮᱞ ᱦᱚᱪᱚ ᱯᱮ ᱛᱟᱵᱚᱱᱟ᱾ ᱪᱮᱫᱟᱜ ᱥᱮ ᱡᱟᱦᱟᱸ ᱛᱤᱱᱟᱹᱜ ᱜᱮ ᱯᱮᱲᱟ ᱠᱚ ᱦᱮᱡ ᱞᱮᱱᱟ, ᱵᱟᱭᱤᱠ ᱠᱚᱛᱮ ᱠᱚ ᱨᱩᱣᱟᱹᱲ ᱮᱱᱟ᱾ ᱟᱨ ᱡᱟᱦᱟᱸ ᱛᱤᱱᱟᱹᱜ ᱦᱟᱸᱜ ᱠᱚ ᱥᱟᱨᱮᱡ ᱟᱠᱟᱱᱟ, ᱩᱱᱠᱩ ᱦᱟᱸᱜ ᱵᱤᱫᱟᱹᱭ ᱦᱩᱭᱩᱜᱼᱟ᱾ ᱦᱮᱸ᱾ ᱟᱨ ᱚᱱᱠᱟ ᱢᱟ ᱛᱟᱦᱮᱱ ᱜᱮᱭᱟ, ᱦᱚᱭᱚ ᱨᱩᱣᱟᱹᱲ ᱨᱮᱢᱟ, ᱚᱱᱟ ᱢᱟ ᱟᱹᱰᱤ ᱢᱟᱨᱟᱝ ᱯᱨᱳᱜᱨᱟᱢ ᱢᱟ ᱵᱟᱝᱟ, ᱟᱹᱰᱤ ᱢᱮᱠᱥᱤᱢᱟᱢ ᱫᱚᱠᱚ ᱨᱩᱣᱟᱹᱲ ᱜᱮᱭᱟ᱾ ᱟᱨ ᱪᱟᱥ ᱫᱤᱱ ᱠᱟᱱᱟ, ᱟᱨ ᱠᱤᱪᱷᱩ ᱜᱟᱱ ᱢᱤᱫ ᱵᱟᱨ ᱫᱚ ᱵᱟᱝ ᱠᱚ ᱥᱮᱴᱮᱨ ᱞᱮᱱᱟ᱾ ᱢᱤᱢᱤᱫ ᱫᱷᱟᱣ ᱫᱚ ᱪᱤᱠᱟᱹᱜᱼᱟ, ᱦᱟᱺᱰᱤ ᱠᱚ ᱧᱩ ᱞᱮᱠᱷᱟᱱ ᱚᱠᱚᱭ ᱠᱚ ᱛᱟᱨ ᱠᱚ ᱠᱷᱟᱹᱯᱟᱹᱨᱤᱜᱼᱟ, ᱚᱠᱚᱭ ᱠᱚ ᱛᱟᱨ ᱪᱮᱫ ᱠᱚ ᱛᱟᱨ ᱠᱚ ᱨᱚᱯᱚᱲᱟ᱾ ᱟᱫᱚ ᱡᱮᱦᱳᱠ, ᱚᱱᱠᱟ ᱦᱟᱺᱰᱤ ᱧᱩ ᱠᱟᱛᱮᱫ ᱦᱚᱸ ᱥᱟᱱᱛᱚ ᱥᱤᱥᱴᱚ ᱡᱚᱛᱚ ᱜᱮ ᱵᱮᱥ ᱛᱮᱜᱮ ᱚᱲᱟᱜ ᱠᱚᱠᱚ ᱨᱩᱣᱟᱹᱲᱮᱱᱟ᱾ ᱚᱠᱚᱭ ᱦᱚᱸ ᱚᱱᱠᱟ ᱥᱟᱱᱛᱚ, ᱢᱟᱱᱮ, ᱠᱷᱟᱹᱯᱟᱹᱨᱤ ᱯᱷᱟᱹᱯᱟᱹᱨᱤ ᱫᱚ ᱵᱟᱭ ᱦᱩᱭ ᱟᱠᱟᱱᱟ ᱚᱠᱚᱭ ᱥᱟᱞᱟᱜ ᱦᱚᱸ᱾ ᱟᱨ ᱵᱤᱴᱤ ᱱᱩᱜᱼᱩᱭ ᱯᱮ ᱧᱮᱞ ᱫᱟᱲᱮᱭᱟᱭ ᱠᱟᱱ ᱛᱟᱵᱚᱱᱟ, ᱱᱚᱣᱟ ᱫᱚ ᱦᱟᱸᱜ ᱵᱤᱴᱤ ᱢᱤᱫᱴᱟᱝ ᱰᱨᱮᱥ ᱠᱚ ᱮᱢ ᱠᱟᱣᱫᱮᱭᱟ᱾ ᱦᱚᱭᱚ ᱨᱩᱣᱟᱹᱲ ᱫᱚ ᱵᱟᱹᱵᱩ ᱦᱚᱸᱠᱚ ᱮᱢ ᱠᱟᱣᱫᱮᱭᱟ᱾ ᱱᱩᱭ ᱫᱚ ᱟᱫᱚ ᱵᱟᱠᱚ ᱮᱢᱟᱭ ᱛᱮᱦᱚᱸ ᱵᱟᱝ ᱜᱟᱱᱚᱜᱼᱟ, ᱱᱩᱭ ᱜᱮ ᱦᱟᱸᱜ ᱢᱮᱱ ᱠᱷᱟᱢ ᱠᱷᱩᱱᱴᱤ ᱢᱟ ᱦᱟᱸᱜ ᱯᱷᱮᱢᱮᱞᱤ ᱨᱤᱱᱤᱡ ᱠᱟᱱᱟᱭ᱾ ᱚᱱᱟ ᱠᱷᱟᱹᱛᱤᱨ ᱱᱩᱭᱟᱜ ᱦᱚᱸ ᱰᱤᱢᱟᱱᱰ ᱛᱟᱦᱮᱱ ᱠᱟᱱᱟ᱾ ᱟᱫᱚ ᱠᱩᱥᱤ ᱛᱮᱠᱚ ᱮᱢᱟᱫᱮᱭᱟ, ᱟᱨ ᱵᱟᱰᱟᱭ ᱠᱟᱛᱮ ᱵᱷᱟᱹᱜᱤ ᱠᱚ ᱮᱢᱟᱫᱮᱭᱟ, ᱵᱟᱠᱷᱟᱡ ᱱᱩᱭ ᱫᱚ ᱩᱴᱷᱤ ᱡᱳᱨᱮ ᱨᱟᱜᱟᱭ᱾ ᱵᱟᱠᱚ ᱮᱢᱟᱭ ᱠᱷᱟᱱ ᱠᱷᱟᱹᱞᱤ᱾ ᱩᱱᱠᱩ ᱟᱹᱞᱤᱧ ᱥᱟᱞᱟᱜ ᱛᱮᱜᱮ ᱫᱩᱲᱩᱵ ᱪᱟᱞᱟᱜᱼᱟ᱾ ᱫᱩᱲᱩᱵ ᱟᱭ, ᱥᱟᱨᱟ ᱜᱷᱟᱹᱲᱤᱡ ᱟᱹᱞᱤᱧ ᱥᱟᱞᱟᱜ ᱜᱮ ᱫᱩᱲᱩᱵ ᱟᱭ᱾ ᱛᱚ, ᱱᱚᱜᱼᱚ ᱱᱚᱝᱠᱟ᱾ ᱟᱨ ᱱᱤᱛ ᱱᱚᱜᱼᱚᱭ ᱦᱟᱸᱜ ᱠᱟᱹᱴᱤᱡ ᱱᱟᱥᱛᱟ ᱵᱟᱲᱟ ᱠᱟᱛᱮᱫ ᱥᱮ ᱵᱟᱝ, ᱢᱟᱱᱮ ᱯᱮᱲᱟ ᱦᱚᱲ ᱠᱚ ᱮᱢ ᱵᱟᱲᱟ ᱠᱟᱛᱮᱫ ᱦᱟᱸᱜ ᱟᱹᱞᱤᱧ ᱦᱚᱸᱞᱤᱧ ᱱᱟᱥᱛᱟ ᱵᱟᱲᱟᱭᱟ᱾ ᱤᱱᱟᱹ ᱯᱚᱨᱮ ᱦᱟᱸᱜ ᱡᱚᱢ ᱵᱮᱵᱚᱥᱛᱷᱟ ᱦᱩᱭᱩᱜ ᱠᱟᱱᱟ᱾ ᱡᱚᱢ ᱠᱟᱛᱮᱫ ᱯᱷᱟᱭᱱᱟᱞᱤ ᱵᱤᱫᱟᱹᱭ᱾ ᱟᱫᱚ ᱰᱟᱭᱨᱮᱠᱴ ᱦᱟᱸᱜ ᱛᱤᱱᱟᱹᱜ ᱵᱤᱡᱤ ᱞᱤᱧ ᱛᱟᱦᱮᱱᱟ, ᱚᱱᱟ ᱛᱟᱞᱟ ᱠᱚᱨᱮ ᱦᱟᱸᱜ ᱯᱷᱩᱴᱮᱡᱽ ᱠᱚᱞᱤᱧ ᱧᱮᱞ ᱦᱚᱪᱚ ᱯᱮᱭᱟ ᱥᱮ ᱦᱟᱸᱜ ᱵᱟᱝᱟ, ᱰᱟᱭᱨᱮᱠᱴ ᱵᱤᱫᱟᱹᱭ ᱥᱮᱱ ᱠᱚᱜᱮ ᱦᱟᱸᱜ ᱵᱚᱱ ᱧᱮᱞᱟ, ᱥᱮ ᱪᱮᱫ? ᱦᱳᱭ, ᱦᱳᱭ᱾ ᱴᱷᱤᱠ ᱜᱮᱭᱟ ᱛᱚᱵᱮ᱾ ᱵᱤᱴᱤ ᱪᱮᱫ ᱠᱟᱹᱴᱤᱡ ᱮ ᱞᱟᱹᱭᱮᱫ ᱫᱚ? ᱪᱮᱫ ᱮᱢ ᱞᱟᱹᱭᱮᱫᱼᱟ? ᱪᱮᱫ ᱮᱢ ᱞᱟᱹᱭᱮᱫᱼᱟ? ᱞᱟᱹᱭ᱾ ᱞᱟᱹᱰᱩ ᱮᱢ᱾ ᱚᱠᱚᱭ? ᱚᱠᱟ ᱞᱮᱠᱟᱢ ᱡᱚᱢ ᱠᱮᱜᱼᱟ? ᱚ ᱦᱚᱸ, ᱞᱟᱹᱰᱩ ᱵᱟ᱾ ᱚ, ᱴᱷᱤᱠ ᱜᱮᱭᱟ᱾ ᱟᱪᱪᱷᱟ᱾ ᱴᱷᱚᱱᱰᱟ ᱜᱚᱫ ᱢᱮ᱾ ᱦᱮᱸ? ᱦᱚᱸ, ᱴᱷᱤᱠ ᱜᱮᱭᱟ᱾ ᱚ, ᱴᱷᱤᱠ ᱜᱮᱭᱟ᱾ ᱧᱤᱫᱟᱹ ᱜᱮ ᱵᱟᱹᱱᱩᱜ ᱟᱱ ᱫᱚ ᱱᱟ᱾ ᱵᱟᱝᱟ᱾ ᱱᱚᱣᱟ ᱢᱩᱪᱟᱹᱫ᱾ ᱥᱟᱯᱲᱟᱣ ᱛᱟᱞᱟᱨᱮ ᱯᱷᱩᱨᱛᱤ ᱫᱚ ᱵᱟᱹᱪᱩᱜ ᱟᱱᱟ᱾ ᱛᱷᱟᱵᱲᱟ ᱯᱚᱞᱟ ᱜᱮ ᱵᱟᱹᱱᱩᱜᱼᱟ᱾ ᱛᱷᱟᱵᱲᱟ, ᱛᱷᱟᱵᱲᱟ᱾ ᱠᱷᱟᱞᱟ ᱠᱷᱩᱱᱴᱤ ᱜᱮ ᱵᱟᱹᱱᱩᱜᱼᱟ᱾ ᱛᱷᱟᱵᱲᱟ ᱪᱚᱲᱚᱠ ᱜᱮ᱾ ᱠᱟᱹᱴᱤᱡ ᱪᱩᱞᱩᱝ ᱥᱟᱢᱲᱟᱣ ᱧᱚᱜᱚᱜ ᱢᱮ᱾ ᱢᱟᱥᱮ ᱵᱟᱹᱵᱩ, ᱟᱹᱵᱤᱱ ᱠᱟᱹᱴᱤᱡ᱾ ᱟᱹᱵᱤᱱ ᱫᱚ ᱵᱟᱨ ᱡᱮᱠᱷᱟ ᱧᱮᱞ᱾ ᱠᱷᱟᱞᱟ ᱠᱷᱩᱱᱴᱤ ᱜᱮ ᱵᱟᱹᱱᱩᱜᱼᱟ᱾ ᱢᱟᱥᱮ ᱵᱟᱹᱵᱩ, ᱟᱯᱮ, ᱟᱯᱮ, ᱟᱯᱮ᱾ ᱫᱮ᱾ ᱟᱨ ᱪᱮᱫ? ᱢᱟ, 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 ᱟᱛᱟᱝ ᱛᱟᱭ ᱯᱮ, ᱟᱛᱟᱝ ᱛᱟᱭ ᱯᱮ᱾ ᱦᱳᱭ, ᱢᱟ, ᱫᱤᱫᱤ ᱫᱚ ᱜᱚᱲᱚᱧ ᱠᱟᱱᱟ, ᱫᱤᱫᱤ ᱠᱟᱱ᱾ ᱟᱲᱟᱜ ᱯᱮ, ᱟᱲᱟᱜ ᱯᱮ, ᱩᱱᱤ ᱵᱷᱟᱹᱜᱤ ᱢᱚᱴᱤᱵᱷ ᱛᱮ ᱜᱚᱲᱚ ᱛᱟᱦᱮᱸ᱾ ᱦᱳᱭ, ᱪᱮᱫᱟᱜ ᱟᱢ ᱥᱟᱞᱟᱜ ᱮᱢ ᱵᱟᱞᱟᱜᱼᱟ? ᱦᱮᱸ, ᱦᱮᱸ, ᱵᱟᱝᱟ, ᱦᱚᱯᱚᱱ ᱵᱟᱹᱵᱩ ᱪᱮᱫᱟᱜ? ᱞᱮ ᱵᱟᱹᱵᱩ, ᱦᱮᱸ, ᱤᱧ ᱫᱚ ᱜᱚᱲᱚ ᱠᱟᱹᱫᱤᱧ ᱢᱮ, ᱱᱩᱭ, ᱱᱩᱭ, ᱱᱩᱭ᱾ ᱫᱮ᱾ ᱟᱞᱮ ᱠᱚ ᱡᱚᱛᱚ ᱦᱚᱲ ᱜᱚᱴᱟ ᱦᱳᱭ, ᱵᱤᱴᱤ, ᱦᱳᱭ᱾ ᱵᱩᱨᱩ ᱫᱷᱟᱨᱮ᱾ ᱵᱩᱨᱩ ᱫᱷᱟᱨᱮ ᱠᱟᱱᱟ, ᱟᱢ ᱵᱟᱹᱵᱩ ᱜᱚᱲᱚ ᱠᱟᱫᱮ ᱫᱚ᱾ ᱦᱳᱭ, ᱵᱩᱨᱩ ᱫᱷᱟᱨᱮ ᱞᱮ ᱡᱟᱶᱟᱭ᱾ ᱩᱞ ᱢᱟᱛᱟ ᱨᱮ ᱴᱷᱮᱱ ᱞᱮ ᱡᱟᱶᱟᱭ᱾ ᱦᱩᱰᱤᱧ, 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 ᱢᱟᱱᱮ, ᱡᱟᱦᱟᱸ ᱨᱮ ᱡᱟᱦᱟᱸ ᱜᱮ ᱱᱚᱜᱼᱚ ᱱᱚᱣᱟ ᱥᱤᱠᱠᱷᱟ ᱫᱚ ᱞᱟᱹᱜᱤᱫ ᱠᱟᱱᱟ, ᱯᱚᱭᱥᱟ ᱫᱚ᱾ ᱦᱮᱸ, ᱢᱟᱹᱭ, ᱢᱟᱹᱭ, ᱟᱸᱡᱚᱢ ᱟᱢ ᱥᱮ ᱵᱟᱝ? ᱟᱹᱰᱤ ᱪᱮᱦᱨᱟ, ᱮᱠᱵᱟᱨᱮ ᱟᱹᱰᱤ ᱪᱮᱦᱨᱟ᱾ ᱩᱲᱤᱥᱥᱟ᱾ ᱮᱠᱫᱚᱢ ᱩᱲᱤᱥᱥᱟ, ᱮᱠᱵᱟᱨᱮ ᱟᱹᱰᱤ ᱪᱮᱦᱨᱟ᱾ ᱮᱠᱫᱚᱢ᱾ ᱵᱩᱨᱩ ᱞᱮᱠᱟ ᱦᱟᱨᱟ ᱠᱚᱜ ᱢᱮ, ᱵᱚᱲᱚ ᱵᱟᱯᱞᱟ᱾ ᱵᱟᱝ, ᱤᱧ ᱵᱟᱝ ᱜᱚᱲᱚ ᱠᱟᱫᱮᱭᱟ᱾ ᱫᱮ ᱛᱚᱵᱮ ᱟᱢ ᱜᱚᱲᱚᱧ ᱢᱮ, ᱫᱮ᱾ ᱮ ᱱᱟ᱾ ᱵᱟᱞᱟᱭᱮᱱᱟ᱾ ᱪᱮᱫ ᱞᱮᱠᱟ ᱱᱚᱜᱼᱚᱭ ᱱᱚᱝᱠᱟ᱾ ᱱᱩᱭ ᱵᱮᱝᱜᱟᱞ ᱠᱩᱲᱤ᱾ ᱩᱱᱤ ᱢᱟᱨᱟᱝ ᱫᱚ ᱩᱞᱴᱟᱹ ᱥᱮᱱ ᱠᱷᱚᱱ ᱥᱮᱱᱚᱜ ᱠᱟᱱᱟᱭ᱾ ᱡᱚᱢ ᱯᱟᱴᱟ ᱦᱮᱡ ᱮᱱᱟ᱾ ᱤᱧ ᱫᱚ ᱞᱟᱹᱭᱟᱹᱧ ᱠᱟᱱᱟ, ᱩᱞᱴᱟᱹ ᱢᱟ ᱵᱟᱹᱵᱩ᱾ ᱟᱨ ᱫᱩᱥᱨᱟ ᱜᱷᱚᱨ ᱢᱮ᱾ ᱵᱟᱝ, ᱵᱷᱟᱜᱮ ᱵᱩᱡᱷᱟᱹᱣ ᱠᱟᱱᱟ᱾ ᱚᱠᱚᱭ ᱠᱚᱭᱚᱜ ᱠᱮᱫ ᱵᱟᱭ ᱠᱚᱭᱚᱜ ᱠᱮᱫ, ᱜᱚᱲᱚ ᱤᱫᱤᱭᱟ ᱠᱚ ᱡᱟᱦᱟᱸ ᱜᱮ᱾ ᱮ ᱵᱟᱵᱟ, ᱵᱟᱹᱵᱩ ᱪᱮᱫ ᱠᱷᱟᱭ ᱫᱚ? ᱟᱨ ᱜᱟᱛᱮ ᱠᱚ, ᱱᱤᱛᱚᱜ ᱫᱚ ᱯᱷᱟᱭᱱᱟᱞᱤ ᱯᱮᱲᱟ ᱦᱚᱲ ᱠᱚᱠᱚ ᱪᱟᱞᱟᱣ ᱪᱟᱵᱟᱭᱮᱱᱟ᱾ ᱟᱫᱚ ᱵᱤᱴᱤ ᱟᱹᱰᱤ ᱡᱳᱨᱮ ᱨᱟᱜ ᱵᱟᱲᱟ ᱠᱮᱜᱼᱟᱭ᱾ ᱟᱫᱚ ᱱᱩᱭ ᱦᱚᱸ ᱪᱟᱞᱟᱣ ᱥᱟᱱᱟᱭᱮ ᱠᱟᱱ ᱛᱟᱦᱮᱸᱜᱼᱟ, ᱟᱨ ᱵᱟᱹᱞᱤᱧ ᱪᱟᱞᱟᱣ ᱦᱚᱪᱚ ᱟᱫᱮᱭᱟ᱾ ᱟᱫᱚ ᱥᱟᱺᱜᱤᱧ ᱥᱟᱺᱜᱤᱧ ᱨᱤᱱ ᱯᱮᱲᱟ ᱦᱚᱲ ᱠᱚ, ᱩᱱᱠᱩ ᱥᱟᱞᱟᱜ ᱱᱩᱭ ᱦᱚᱸ ᱪᱟᱞᱟᱜ ᱥᱟᱱᱟᱭᱮ ᱠᱟᱱ ᱛᱟᱦᱮᱸᱜᱼᱟ᱾ ᱟᱫᱚ ᱵᱟᱹᱞᱤᱧ ᱪᱟᱞᱟᱣ ᱦᱚᱪᱚ ᱟᱫᱮᱭᱟ᱾ ᱟᱹᱰᱤ ᱡᱳᱨᱮ ᱡᱟᱹᱨᱤ ᱠᱮᱜᱼᱟᱭ᱾ ᱟᱫᱚ ᱚᱱᱟ ᱠᱷᱟᱹᱛᱤᱨ ᱠᱟᱹᱴᱤᱡ ᱤᱧ ᱦᱮᱢᱮ ᱧᱚᱜ ᱠᱟᱫᱮᱭᱟ᱾ ᱟᱨ ᱱᱚᱜᱼᱚ ᱱᱚᱝᱠᱟ ᱥᱟᱱᱟᱢ ᱠᱚᱯᱮ ᱧᱮᱞ ᱠᱮᱜᱼᱟ ᱵᱟᱹᱵᱩᱣᱟᱜ ᱠᱟᱹᱢᱤ ᱚᱠᱟ ᱞᱮᱠᱟ ᱦᱩᱭᱮᱱᱟ, ᱵᱟᱝ ᱥᱮ? ᱦᱳᱭ᱾ ᱵᱟᱝ? ᱟᱨ ᱵᱟᱹᱵᱩ ᱦᱚᱸ ᱱᱚᱜᱼᱚᱭ ᱦᱟᱸᱜ ᱟᱹᱰᱤ ᱨᱟᱹᱥᱠᱟᱹᱭ ᱵᱩᱡᱷᱟᱹᱣᱮᱜᱼᱟ, ᱯᱚᱴᱚᱢ ᱠᱟᱫᱮᱭᱟ ᱜᱚᱢᱠᱮ ᱛᱟᱵᱚᱱ᱾ ᱟᱨ ᱱᱟᱯᱟᱭ ᱱᱟᱯᱟᱭ ᱛᱮᱜᱮ ᱠᱟᱹᱢᱤ ᱠᱚ ᱯᱩᱨᱟᱹᱣᱮᱱᱟ, ᱚᱱᱟᱜᱮ ᱵᱮᱥ ᱠᱟᱛᱷᱟ᱾ ᱡᱚᱛᱚᱱᱟᱜ ᱪᱟᱵᱟᱭᱮᱱᱟ, ᱟᱫᱚ ᱦᱟᱸᱜ ᱵᱟᱹᱭ ᱵᱟᱹᱭ ᱛᱮ ᱥᱩᱴᱤᱝ ᱠᱟᱹᱢᱤ ᱠᱚ ᱮᱛᱚᱦᱚᱵ ᱤᱫᱤ ᱦᱩᱭᱩᱜᱼᱟ, ᱥᱮ ᱪᱮᱫ? ᱦᱳᱭ, ᱦᱳᱭ᱾ ᱥᱩᱴᱤᱝ ᱠᱟᱹᱢᱤ ᱠᱚ ᱮᱛᱚᱦᱚᱵ ᱫᱤᱱ ᱢᱟ ᱱᱚᱣᱟ ᱠᱚᱜᱮ ᱦᱟᱸᱜ, ᱡᱟᱦᱟᱸ ᱟᱲᱟᱜ ᱵᱟᱲᱟ ᱦᱩᱭ ᱞᱮᱱ ᱛᱟᱦᱮᱸᱫ, ᱵᱟᱹᱵᱩ ᱤᱫᱤ ᱢᱟᱱᱮ ᱠᱟᱛᱮ ᱜᱮ᱾ ᱰᱟᱭᱨᱮᱠᱴ ᱢᱟ ᱦᱟᱸᱜ ᱵᱟᱝ ᱮᱛᱚᱦᱚᱵ ᱵᱟᱝ ᱜᱟᱱᱚᱜᱼᱟ, ᱟᱫᱚ ᱵᱟᱹᱭ ᱵᱟᱹᱭ ᱛᱮ ᱮᱛᱚᱦᱚᱵ ᱦᱩᱭᱩᱜᱼᱟ᱾ ᱦᱳᱭ᱾ ᱟᱫᱚ ᱚᱱᱟᱜᱮ ᱦᱟᱸᱜ, ᱪᱮᱫᱟᱜ ᱥᱮ ᱱᱚᱣᱟ ᱡᱟᱦᱟᱸ ᱦᱟᱸᱜ ᱛᱤᱱᱟᱹᱜ ᱫᱤᱱ ᱟᱹᱞᱤᱧᱟᱜ ᱞᱟᱭᱤᱯᱷ ᱥᱴᱳᱨᱤ ᱞᱤᱧ ᱫᱮᱠᱷᱟᱣᱟᱫ ᱯᱮ ᱛᱟᱵᱚᱱᱟ, ᱪᱮᱫ ᱞᱤᱧ ᱪᱤᱠᱟᱹᱭᱮᱫᱼᱟ ᱪᱮᱫ ᱵᱟᱝ, ᱟᱫᱚ ᱴᱮᱱᱥᱚᱱ, ᱵᱟᱹᱵᱩ ᱦᱤᱡᱩᱜ ᱦᱤᱞᱳᱜ ᱠᱷᱚᱱ ᱠᱟᱹᱴᱤᱡ ᱛᱟᱞᱟᱝ ᱴᱮᱱᱥᱚᱱ, ᱴᱮᱱᱥᱚᱱ ᱫᱚ ᱚᱠᱟ ᱡᱮ ᱠᱟᱹᱢᱤ ᱠᱚ, ᱢᱤᱫᱴᱟᱝ ᱠᱟᱹᱢᱤ ᱪᱟᱵᱟᱭᱮᱱᱟ, ᱜᱤᱫᱽᱨᱟᱹ ᱢᱤᱫᱴᱤᱡ ᱮ ᱦᱮᱡ ᱮᱱᱟ, ᱩᱱᱤᱭᱟᱜ ᱠᱟᱹᱢᱤ ᱪᱤᱠᱟᱹᱛᱮ ᱠᱟᱹᱢᱤ ᱪᱤᱠᱟᱹᱛᱮ ᱦᱚᱭᱚ ᱨᱩᱣᱟᱹᱲ ᱠᱟᱹᱢᱤ, ᱚᱱᱠᱟ ᱢᱟ ᱦᱟᱸᱜ ᱵᱚᱱ ᱠᱚᱨᱟᱣ ᱫᱟᱲᱮᱭᱟᱜ ᱜᱮᱭᱟ ᱛᱟᱭᱚᱢ ᱛᱮᱦᱚᱸ, ᱢᱮᱱᱠᱷᱟᱱ ᱢᱤᱫ ᱫᱷᱟᱣ ᱨᱮ ᱪᱷᱤᱸᱰᱟᱹᱣ ᱠᱟᱜ ᱠᱷᱟᱱ ᱡᱟᱦᱟᱸᱭ ᱦᱚᱸᱭ ᱞᱟᱹᱭᱟ, "ᱚᱦᱚ, ᱱᱟᱣᱟ ᱜᱤᱫᱽᱨᱟᱹᱭ ᱦᱮᱡ ᱮᱱᱟ᱾" ᱦᱮᱡ ᱮᱱᱟ, ᱦᱳᱭ᱾ ᱟᱨ ᱟᱹᱰᱤ ᱫᱤᱱ ᱯᱚᱨᱮ ᱚᱱᱟ ᱫᱚᱠᱚ ᱦᱤᱲᱤᱧᱟ᱾ ᱦᱚᱸ, ᱛᱤᱥ ᱛᱟᱨ ᱛᱤᱥ ᱦᱩᱭ ᱞᱮᱱᱟ, ᱢᱟᱨᱮ᱾ ᱢᱟᱨᱮ ᱱᱟᱣᱟ ᱢᱤᱫᱴᱮᱱ ᱯᱷᱚᱨᱚᱠ ᱢᱮᱱᱟᱜᱼᱟ ᱥᱮ? ᱦᱳᱭ, ᱦᱳᱭ, ᱦᱳᱭ᱾ ᱟᱫᱚ ᱱᱟᱣᱟ ᱱᱟᱣᱟ ᱫᱚ ᱵᱮᱥ, ᱱᱟᱣᱟ ᱫᱚᱛᱚ ᱦᱚᱨᱚᱜ ᱫᱚ ᱵᱮᱥ ᱵᱩᱡᱷᱟᱹᱜᱼᱟ, ᱦᱳᱭ, ᱟᱨ ᱢᱟᱨᱮ ᱫᱚᱛᱚ ᱦᱚᱨᱚᱜ ᱵᱮᱥ ᱵᱟᱭ ᱵᱩᱡᱷᱟᱹᱜᱼᱟ᱾ ᱟᱨ ᱤᱭᱟᱹ, ᱢᱟᱱᱮ ᱜᱤᱫᱽᱨᱟᱹ ᱦᱚᱸ ᱱᱟᱣᱟ ᱱᱟᱣᱟ ᱠᱚ ᱧᱮᱞᱮᱭᱟ ᱠᱚ, ᱡᱚᱛᱚ ᱦᱚᱲ ᱠᱚ ᱦᱤᱡᱩᱜ ᱟᱠᱚ, ᱚᱦᱚ, ᱱᱚᱜᱼᱚᱭ ᱱᱚᱝᱠᱟ ᱧᱮᱞᱚᱜ ᱧᱮᱞ ᱢᱟᱨᱮ ᱪᱟᱵᱟ ᱠᱟᱭᱟ ᱠᱚ᱾ ᱚ, ᱱᱩᱭ ᱢᱟ ᱟᱹᱰᱤ ᱫᱷᱟᱣ ᱞᱮ ᱧᱮᱞ ᱠᱟᱫᱮᱭᱟ᱾ ᱚᱦᱚ, ᱩᱱᱤ, ᱩᱱᱤᱭᱟᱜ᱾ ᱟᱨ ᱱᱚᱣᱟ ᱠᱷᱟᱱ ᱫᱚ ᱚᱠᱚᱭᱟᱜ ᱵᱚᱱ ᱦᱚᱭᱚ ᱨᱩᱣᱟᱹᱲᱟ? ᱢᱟᱥᱮ, ᱢᱟᱥᱮ, ᱚᱠᱚᱭ ᱠᱟᱱᱟᱭ? ᱟᱫᱚ ᱱᱤᱢ ᱫᱟᱠᱟ ᱠᱚᱵᱚ ᱡᱚᱢ ᱛᱚᱨᱟᱭᱟ, ᱜᱤᱫᱽᱨᱟᱹ ᱠᱚᱵᱚ ᱧᱮᱞ ᱛᱚᱨᱟᱭ ᱛᱟᱠᱚᱣᱟ, ᱚᱱᱠᱟᱭᱟᱠᱚ, ᱟᱫᱚ ᱠᱚ ᱦᱤᱡᱩᱜᱼᱟ᱾ ᱚᱱᱟ ᱠᱟᱛᱷᱟ ᱜᱮ, ᱚᱱᱟ ᱠᱟᱛᱷᱟ ᱜᱮ ᱵᱟᱹᱵᱩ ᱞᱤᱧ ᱨᱚᱯᱚᱲ ᱠᱟᱱᱟ, ᱵᱩᱡᱷᱟᱹᱣ᱾ ᱟᱫᱚ ᱵᱟᱹᱭ ᱵᱟᱹᱭ ᱛᱮ ᱠᱟᱹᱢᱤ ᱠᱚᱞᱤᱧ ᱮᱛᱚᱦᱚᱵ ᱤᱫᱤᱭᱟ᱾ ᱟᱫᱚ ᱟᱢ ᱫᱚ ᱜᱤᱛᱤᱡ ᱠᱚᱜ ᱛᱟᱵᱚᱱ ᱢᱮ, ᱦᱳᱭ᱾ ᱛᱷᱤᱨ ᱠᱚᱜ ᱢᱮ, ᱵᱟᱠᱚ ᱜᱤᱛᱤᱡ ᱛᱷᱤᱨ ᱵᱟᱝ, ᱚᱱᱮ ᱥᱮᱨᱮᱧ ᱮ ᱚᱰᱚᱠᱮᱫ ᱛᱟᱭᱟ᱾ ᱥᱮᱨᱮᱧ ᱢᱮ᱾ ᱥᱤᱸᱜᱚᱨᱚᱜ ᱟᱢ ᱥᱮ ᱪᱮᱫ? ᱢᱤᱫ ᱫᱮᱠᱷᱟ ᱮᱦᱚᱵ ᱟᱠᱟᱫ ᱥᱮ ᱟᱫᱚ ᱵᱚᱱᱫ ᱫᱚ ᱵᱟᱝᱟ, ᱵᱟᱢ ᱦᱮᱧᱚᱭ ᱵᱷᱳᱨ ᱵᱚᱱᱫ ᱜᱮ ᱵᱟᱝᱟ᱾ ᱱᱚᱜᱼᱚᱭ ᱱᱚᱝᱠᱟ ᱱᱤᱛ ᱫᱚ ᱛᱷᱤᱨ ᱪᱟᱵᱟ ᱟᱠᱟᱱᱟ, ᱚᱱᱮ ᱠᱚᱭᱚᱜ ᱠᱟᱜᱼᱟᱭ᱾ ᱵᱟᱹᱵᱩ ᱨᱮ, ᱮ ᱵᱟᱹᱵᱩ᱾ ᱦᱮᱸ᱾ ᱠᱚᱭᱚᱜ ᱠᱟᱜᱼᱟᱭ᱾ ᱴᱷᱤᱠ ᱜᱮᱭᱟ ᱛᱚ, ᱛᱚᱵᱮ ᱴᱷᱤᱠ ᱜᱮᱭᱟ᱾ ᱱᱚᱣᱟ ᱵᱷᱤᱰᱤᱭᱳ ᱫᱚ ᱛᱚᱵᱮ ᱱᱤᱝᱠᱟᱹ ᱜᱮ᱾ ᱦᱳᱭ᱾ ᱟᱫᱚ ᱦᱟᱸᱜ ᱟᱨ ᱪᱮᱫ ᱵᱷᱤᱰᱤᱭᱳ ᱨᱮᱵᱚᱱ ᱧᱮᱯᱮᱞᱟ? ᱧᱮᱯᱮᱞ ᱢᱟᱵᱚᱱ ᱧᱮᱯᱮᱞᱟ ᱟᱨ ᱮᱴᱟᱜ ᱵᱷᱤᱰᱤᱭᱳ ᱨᱮ ᱦᱟᱸᱜ᱾ ᱟᱫᱚ ᱚᱠᱟ ᱵᱷᱤᱰᱤᱭᱳ ᱦᱟᱸᱜ, ᱠᱚᱢᱮᱰᱤ ᱵᱷᱤᱰᱤᱭᱳ ᱥᱮ ᱟᱨᱦᱚᱸ ᱱᱚᱝᱠᱟᱱᱟᱜ ᱪᱮᱫ ᱵᱷᱤᱰᱤᱭᱳ ᱨᱮ ᱦᱟᱸᱜ ᱧᱮᱞ ᱦᱩᱭᱩᱜᱼᱟ ᱦᱟᱸᱜ᱾ ᱟᱫᱚ ᱥᱚᱢᱚᱭ ᱠᱚ ᱩᱱᱟᱹᱜ ᱱᱤᱛᱚᱜ ᱢᱟ ᱵᱟᱭ ᱧᱟᱢ ᱦᱟᱛᱟᱲᱟ᱾ ᱦᱳᱭ, ᱦᱳᱭ, ᱦᱳᱭ᱾ ᱠᱟᱹᱴᱤᱡ ᱱᱚᱣᱟ ᱠᱚᱨᱮ ᱠᱷᱚᱡ ᱚᱰᱚᱠᱚᱜ ᱠᱟᱹᱴᱤᱡ ᱴᱟᱭᱤᱢ ᱞᱟᱜᱟᱜᱼᱟ᱾ ᱟᱹᱰᱤ ᱜᱟᱱ ᱵᱟᱝ ᱨᱮᱦᱚᱸ ᱤᱱᱟᱹ 5-6 ᱫᱤᱱ ᱴᱟᱭᱤᱢ ᱞᱟᱜᱟᱜᱼᱟ᱾ ᱚᱲᱟᱜ ᱠᱚᱨᱮᱱᱟᱜ ᱡᱚᱛᱚᱱᱟᱜ ᱴᱷᱤᱠ ᱴᱷᱟᱠ ᱱᱚᱨᱢᱟᱞ ᱯᱚᱡᱤᱥᱚᱱ ᱨᱮ ᱨᱩᱣᱟᱹᱲ ᱦᱮᱡ ᱮᱱ ᱯᱚᱨᱮ ᱥᱮ ᱠᱟᱹᱢᱤ ᱫᱚᱢ ᱮᱛᱚᱦᱚᱵᱟ᱾ ᱦᱳᱭ, ᱦᱳᱭ᱾ ᱚᱱᱟ ᱦᱩᱭᱩᱜ ᱠᱟᱱᱟ ᱠᱟᱛᱷᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾ ᱜᱚᱰ ᱡᱚᱦᱟᱨ᱾